ᱵᱚᱲᱚ ᱥᱠᱩᱞ ᱛᱮ ᱟᱹᱰᱤ ᱠᱚᱥᱴᱚ ᱵᱩᱡᱷᱟᱹᱜᱼᱟ᱾ ᱡᱟᱦᱟᱸ ᱦᱚᱥᱯᱤᱴᱟᱞ ᱨᱮ ᱡᱟᱦᱟᱸᱭ ᱦᱚᱲ ᱠᱚ, ᱡᱟᱦᱟᱸᱭ ᱦᱟᱥᱯᱟᱛᱟᱞ ᱨᱟᱱ ᱟᱹᱜᱩ, ᱩᱱᱠᱩ ᱦᱚᱸ ᱟᱹᱰᱤ ᱠᱚᱥᱴᱚ ᱠᱚ ᱵᱩᱡᱟ᱾ ᱪᱟᱞᱟᱜ ᱛᱮᱜᱮ ᱛᱚ ᱟᱹᱰᱤ ᱜᱷᱟᱹᱲᱤᱡ ᱞᱟᱜᱟᱜᱼᱟ, ᱚᱱᱟ ᱠᱷᱟᱹᱛᱤᱨ ᱛᱮᱜᱮ ᱛᱚ ᱱᱚᱰᱮ ᱞᱮ ᱛᱤᱸᱜᱩ ᱟᱠᱟᱱᱟ᱾ ᱮᱢᱵᱩᱞᱮᱱᱥ ᱠᱚ ᱚᱥᱩᱵᱤᱫᱷᱟ ᱦᱩᱭᱩᱜᱼᱟ, ᱪᱟᱞᱟᱜ ᱦᱤᱡᱩᱜ ᱟᱹᱰᱤᱴᱟ᱾ ᱟᱨ ᱱᱤᱭᱟᱹ ᱠᱤ, ᱢᱟᱱᱮ ᱦᱚᱸᱜᱼᱚ ᱱᱤᱭᱟᱹ ᱟᱜᱮ ᱯᱮ ᱞᱟᱹᱭ ᱠᱟᱫᱟ ᱥᱚᱨᱠᱟᱨ ᱴᱷᱮᱱ? ᱟᱜᱮ ᱞᱮ ᱞᱟᱹᱭ ᱠᱟᱫᱟ, ᱠᱤᱱᱛᱩ ᱱᱚᱣᱟ ᱫᱚ ᱵᱟᱠᱚ ᱯᱨᱚᱛᱤᱵᱟᱫ ᱠᱟᱫᱟ᱾ ᱪᱮᱫ ᱠᱷᱟᱹᱛᱤᱨ ᱱᱤᱭᱟᱹ ᱞᱚᱞᱚ ᱥᱤᱛᱩᱝ ᱨᱮ ᱨᱟᱥᱛᱟ ᱯᱮ ᱚᱵᱚᱨᱳᱫᱷ ᱠᱟᱫᱟ? ᱪᱮᱫ ᱠᱷᱟᱹᱛᱤᱨ ᱱᱚᱰᱮ ᱵᱚᱲᱚ ᱥᱠᱩᱞ ᱛᱮ ᱟᱹᱰᱤ ᱠᱚᱥᱴᱚ ᱵᱩᱡᱷᱟᱹᱜᱼᱟ, ᱡᱟᱦᱟᱸ ᱦᱚᱥᱯᱤᱴᱟᱞ ᱨᱮ ᱡᱟᱦᱟᱸᱭ ᱦᱚᱲ ᱠᱚ, ᱡᱟᱦᱟᱸᱭ ᱦᱟᱥᱯᱟᱛᱟᱞ ᱨᱟᱱ ᱟᱹᱜᱩ, ᱩᱱᱠᱩ ᱦᱚᱸ ᱟᱹᱰᱤ ᱠᱚᱥᱴᱚ ᱠᱚ ᱵᱩᱡᱟ᱾ ᱪᱟᱞᱟᱜ ᱛᱮᱜᱮ ᱛᱚ ᱟᱹᱰᱤ ᱜᱷᱟᱹᱲᱤᱡ ᱞᱟᱜᱟᱜᱼᱟ, ᱚᱱᱟ ᱠᱷᱟᱹᱛᱤᱨ ᱛᱮᱜᱮ ᱛᱚ ᱱᱚᱰᱮ ᱞᱮ ᱛᱤᱸᱜᱩ ᱟᱠᱟᱱᱟ᱾ ᱮᱢᱵᱩᱞᱮᱱᱥ ᱠᱚ ᱦᱤᱡᱩᱜ ᱨᱮᱦᱚᱸ ᱟᱹᱰᱤ ᱜᱷᱟᱹᱲᱤᱡ ᱞᱟᱜᱟᱜᱼᱟ᱾ ᱦᱮᱡ ᱱᱚᱰᱮ ᱫᱚᱠᱚ ᱞᱟᱹᱭᱟ ᱵᱟᱝᱞᱮ ᱪᱟᱜᱼᱟ ᱚᱸᱰᱮ ᱫᱚ, ᱮᱢᱵᱩᱞᱮᱱᱥ ᱱᱚᱣᱟ ᱟᱛᱳ ᱫᱚ᱾ ᱵᱚᱨᱥᱟ ᱠᱟᱞ ᱦᱤᱡᱩᱜ ᱠᱟᱱᱟ, ᱢᱟᱱᱮ ᱡᱟᱦᱟᱸ ᱞᱮᱠᱟ ᱨᱟᱥᱛᱟ ᱠᱷᱟᱨᱟᱯ ᱧᱮᱞᱚᱜ ᱠᱟᱱᱟ, ᱛᱤᱱᱟᱹᱜ ᱴᱟ ᱚᱥᱩᱵᱤᱫᱷᱟ ᱦᱩᱭᱩᱜᱼᱟ ᱟᱯᱮ ᱢᱚᱱᱮ? ᱟᱹᱰᱤᱴᱟ, ᱟᱹᱰᱤ ᱠᱷᱚᱱ ᱟᱹᱰᱤᱴᱟ ᱜᱮ ᱚᱥᱩᱵᱤᱫᱷᱟ ᱦᱩᱭᱩᱜᱼᱟ, ᱪᱟᱞᱟᱜ ᱦᱤᱡᱩᱜ ᱟᱹᱰᱤᱴᱟ᱾ ᱟᱨ ᱱᱤᱭᱟᱹ ᱠᱤ, ᱢᱟᱱᱮ ᱦᱚᱸᱜᱼᱚ ᱱᱤᱭᱟᱹ ᱟᱜᱮ ᱯᱮ ᱞᱟᱹᱭ ᱠᱟᱫᱟ ᱥᱚᱨᱠᱟᱨ ᱴᱷᱮᱱ? ᱟᱜᱮ ᱞᱮ ᱞᱟᱹᱭ ᱠᱟᱫᱟ, ᱠᱤᱱᱛᱩ ᱱᱚᱣᱟ ᱫᱚ ᱵᱟᱠᱚ ᱯᱨᱚᱛᱤᱵᱟᱫ ᱠᱟᱫᱟ᱾ ᱠᱤᱱᱛᱩ ᱨᱟᱥᱛᱟ ᱵᱟᱝ ᱦᱩᱭᱩᱜ ᱠᱟᱱ ᱛᱟᱞᱮᱭᱟ᱾ ᱟᱞᱮ ᱨᱩᱜᱤ ᱟᱛᱮ ᱫᱚᱢᱮ ᱞᱮ ᱥᱚᱢᱚᱥᱥᱟᱜ ᱠᱟᱱᱟ, ᱜᱟᱹᱰᱤ ᱵᱟᱠᱚ ᱤᱫᱤᱭᱮᱫᱟ, ᱦᱚᱨ ᱨᱮ ᱛᱤᱸᱜᱩ ᱠᱟᱛᱮ ᱟᱞᱮᱭᱟᱜ ᱫᱚᱢᱮ ᱦᱤᱡᱩᱜ ᱪᱟᱞᱟᱜ ᱚᱥᱩᱵᱤᱫᱷᱟ ᱦᱩᱭᱩᱜ ᱠᱟᱱᱟ᱾ ᱱᱤᱭᱟᱹ ᱠᱟᱨᱚᱱ ᱛᱮ ᱟᱞᱮ ᱦᱮᱸ, ᱡᱟᱦᱟᱸ ᱞᱮᱠᱟ ᱨᱟᱥᱛᱟ ᱧᱮᱞ ᱮᱱᱟ, ᱡᱟᱦᱟᱸᱭ ᱡᱩᱫᱤ ᱠᱚ ᱮᱠᱥᱤᱰᱮᱱᱴᱚᱜᱼᱟ, ᱦᱮᱸ, ᱡᱟᱦᱟᱸᱭ ᱮᱠᱥᱤᱰᱮᱱᱴ, ᱡᱟᱦᱟᱸᱭ ᱨᱩᱜᱤ ᱚᱥᱩᱵᱤᱫᱷᱟ, ᱰᱮᱞᱤᱵᱷᱟᱨᱤ ᱠᱚ ᱟᱹᱰᱤ ᱚᱥᱩᱵᱤᱫᱷᱟ ᱦᱩᱭᱩᱜᱼᱟ, ᱰᱮᱞᱤᱵᱷᱟᱨᱤ ᱠᱚᱫᱚ ᱟᱹᱰᱤ ᱚᱥᱩᱵᱤᱫᱷᱟ᱾ ᱛᱚ ᱪᱟᱞᱟᱜ ᱛᱮᱜᱮ ᱛᱚ ᱟᱹᱰᱤ ᱜᱷᱟᱹᱲᱤᱡ ᱞᱟᱜᱟᱜᱼᱟ᱾ ᱜᱟᱹᱰᱤ ᱵᱟᱝ ᱠᱚ ᱵᱟᱭ ᱮᱫᱟ, ᱚᱱᱟ ᱠᱟᱨᱚᱱ ᱛᱮ ᱟᱞᱮ ᱞᱮ ᱥᱚᱢᱚᱥᱥᱟᱜ ᱠᱟᱱ ᱛᱮ ᱛᱮᱦᱮᱧ ᱱᱚᱰᱮ ᱞᱮ ᱥᱟᱨᱟᱥᱠᱟᱱᱤ ᱟᱛᱳ ᱠᱚ ᱞᱟᱹᱭ ᱞᱮᱠᱷᱟᱱ ᱜᱮ ᱚᱸᱰᱮ ᱫᱚ ᱜᱟᱹᱰᱤ ᱵᱟᱞᱮ ᱵᱟᱭᱟ, ᱚᱸᱰᱮ ᱟᱹᱰᱤ ᱡᱳᱨ ᱨᱟᱥᱛᱟ ᱠᱷᱟᱨᱟᱯ ᱜᱮᱭᱟ᱾ ᱥᱚᱨᱠᱟᱨ ᱯᱟᱦᱴᱟ ᱠᱷᱚᱱ ᱪᱮᱫ ᱠᱚ ᱢᱮᱛᱟ ᱯᱮ ᱠᱟᱱᱟ ᱯᱮ? ᱪᱮᱫ ᱦᱚᱸ ᱵᱟᱝ᱾ ᱯᱚᱨᱡᱚᱱᱛᱚ ᱮᱠᱷᱚᱱ ᱨᱟᱥᱛᱟ ᱟᱹᱣᱨᱤ ᱠᱚ ᱴᱷᱤᱠ ᱛᱟᱞᱮᱭᱟ᱾ ᱚᱱᱟ ᱠᱟᱨᱚᱱ ᱛᱮ ᱟᱞᱮ ᱫᱚ ᱟᱪᱪᱷᱟ, ᱚᱱᱟ ᱟᱛᱳ ᱨᱮ, ᱢᱟᱱᱮ ᱚᱱᱟ ᱨᱟᱥᱛᱟ ᱛᱮ ᱛᱤᱱᱟᱹᱜ ᱜᱟᱱ ᱟᱛᱳ, ᱚᱱᱟ ᱟᱛᱳ ᱦᱚᱲ ᱠᱚ ᱵᱮᱵᱚᱦᱟᱨᱟ? ᱛᱤᱱ ᱜᱚᱴᱟᱝ ᱟᱛᱳ? ᱟᱹᱰᱤ ᱩᱥᱛᱟᱹᱨ᱾ ᱪᱷᱚᱭ, ᱥᱟᱛ, ᱥᱟᱛ ᱟᱴᱴᱤ ᱟᱛᱳ ᱦᱮᱱᱟᱜᱼᱟ᱾ ᱫᱩᱞᱫᱩᱞᱤ, ᱪᱟᱛᱨᱟ, ᱥᱟᱨᱟᱥ, ᱢᱩᱞᱵᱚᱱᱤ, ᱴᱮᱝᱨᱟ, ᱥᱟᱞᱩᱠᱰᱚᱵᱟ, ᱥᱟᱢᱯᱩᱨ᱾ ᱱᱚᱣᱟ ᱫᱚ ᱢᱮᱱ ᱨᱟᱥᱛᱟ ᱠᱟᱱᱟ, ᱠᱚᱞᱮᱡᱽ ᱨᱟᱥᱛᱟ ᱠᱟᱱᱟ᱾ ᱱᱚᱣᱟ ᱫᱚ ᱠᱚᱞᱮᱡᱽ ᱦᱮᱱᱟᱜ ᱛᱮᱜᱮ ᱛᱚ ᱟᱹᱰᱤ ᱤᱭᱟᱹ᱾ ᱟᱨ ᱡᱟᱦᱟᱸᱭ ᱡᱮ ᱢᱟᱫᱽᱫᱷᱚᱢᱤᱠ ᱠᱚ ᱦᱩᱭᱩᱜᱼᱟ, ᱩᱪᱪᱚ ᱢᱟᱫᱽᱫᱷᱚᱢᱤᱠ ᱠᱚ, ᱩᱪᱪᱚ ᱢᱟᱫᱽᱫᱷᱚᱢᱤᱠ ᱥᱮᱱᱴᱟᱨ, ᱩᱱᱠᱩ ᱦᱚᱸ ᱦᱮᱡ ᱛᱮ ᱟᱹᱰᱤ ᱠᱚᱥᱴᱚ ᱠᱚ ᱵᱩᱡᱟ, ᱴᱤᱭᱩᱥᱚᱱ ᱪᱟᱞᱟᱜ ᱦᱚᱸ ᱟᱹᱰᱤ ᱠᱚᱥᱴᱚ ᱵᱩᱡᱩᱜᱼᱟ, ᱦᱤᱡᱩᱜ ᱪᱟᱞᱟᱜ᱾ ᱜᱤᱫᱽᱨᱟᱹ ᱥᱚᱢᱚᱭ ᱨᱮ ᱵᱟᱝ ᱠᱚ ᱥᱠᱩᱞ ᱫᱟᱲᱮᱭᱟᱜ ᱠᱟᱱᱟ᱾ ᱥᱚᱢᱚᱭ ᱨᱮ ᱦᱮᱡ ᱵᱟᱝ ᱧᱟᱢᱟ, ᱜᱟᱹᱰᱤ ᱵᱟᱢ ᱮᱴᱮᱢ ᱫᱟᱲᱮᱭᱟᱜᱼᱟ ᱥᱚᱢᱚᱭ ᱨᱮ᱾ ᱟᱪᱪᱷᱟ, ᱦᱚᱸᱜᱼᱚᱭ ᱨᱟᱥᱛᱟ ᱱᱤᱝᱠᱟᱹ ᱢᱟᱱᱮ ᱵᱟᱠᱚ ᱵᱟᱜᱟᱣ ᱮᱫᱟ, ᱱᱤᱭᱟᱹ ᱠᱤ ᱟᱵᱚ ᱢᱟᱱᱮ ᱦᱚᱲ ᱵᱚᱞᱮ ᱜᱮ ᱵᱟᱠᱚ ᱵᱟᱜᱟᱣ ᱮᱫᱟ ᱥᱮ ᱚᱠᱟ ᱞᱮᱠᱟ ᱢᱚᱱᱮᱭᱮᱫᱟ? ᱚᱱᱟ ᱜᱮᱛᱚ ᱚᱱᱟ ᱵᱚᱞᱮ, ᱚᱱᱟ ᱜᱮ ᱢᱚᱱᱮ ᱦᱩᱭᱩᱜ ᱠᱟᱱᱟ, ᱦᱚᱲ ᱵᱚᱞᱮ ᱠᱷᱟᱹᱛᱤᱨ ᱛᱮᱜᱮ ᱵᱟᱠᱚ, ᱫᱤᱠᱩ ᱠᱷᱟᱱ ᱠᱚ ᱵᱟᱜᱟᱣ ᱠᱮᱛᱟ ᱠᱚᱣᱟ᱾ ᱛᱮᱦᱮᱧ ᱦᱚᱸᱜᱼᱚᱭ ᱯᱩᱞᱤᱥ ᱢᱮᱱᱟᱜ ᱠᱚᱣᱟ, ᱯᱨᱚᱥᱟᱥᱚᱱ ᱱᱚᱰᱮ ᱠᱚ ᱛᱤᱸᱜᱩ ᱠᱚᱣᱟ, ᱪᱮᱫ ᱠᱚ ᱢᱮᱛᱟ ᱯᱮ ᱠᱟᱱᱟ? ᱩᱱᱠᱩ ᱫᱚᱠᱚ ᱞᱟᱹᱭ, ᱩᱱᱠᱩ ᱠᱚ ᱞᱟᱹᱭ ᱫᱟ ᱦᱩᱭᱩᱜᱼᱟ ᱨᱟᱥᱛᱟ, ᱠᱤᱱᱛᱩ 6 ᱵᱚᱪᱷᱚᱨ ᱦᱩᱭᱱᱟ, ᱦᱩᱭ ᱜᱮ ᱟᱹᱣᱨᱤ ᱦᱩᱭᱩᱜᱼᱟ ᱮᱠᱷᱚᱱᱳ᱾ ᱟᱨ ᱯᱨᱚᱥᱟᱥᱚᱱ ᱫᱚ ᱵᱤᱰᱤᱳ ᱛᱚ ᱠᱷᱩᱵ ᱵᱟᱭ ᱦᱤᱡᱩᱜ ᱠᱟᱱᱟ ᱮᱠᱷᱚᱱᱳ ᱯᱚᱨᱡᱚᱱᱛᱚ᱾ ᱟᱨ ᱱᱚᱣᱟ ᱚᱵᱚᱨᱳᱫᱷ ᱢᱟᱱᱮ ᱛᱤᱱᱟᱹᱜ ᱜᱷᱟᱹᱲᱤᱡ ᱯᱮ ᱫᱚᱦᱚ ᱠᱟᱜᱼᱟ? ᱟᱞᱮ ᱱᱚᱣᱟ ᱡᱚᱛᱚᱠᱷᱚᱱ ᱵᱤᱰᱤᱳ ᱵᱟᱭ ᱦᱤᱡᱩᱜᱼᱟ, ᱚᱱᱟ ᱛᱷᱟᱱᱟ ᱨᱮ ᱛᱟᱦᱞᱮ ᱩᱱᱠᱩ ᱨᱟᱥᱛᱟ ᱦᱩᱭᱩᱜᱼᱟ ᱢᱮᱱᱛᱮ ᱠᱷᱟᱱ ᱵᱟᱝ ᱞᱟᱹᱭᱟ᱾ ᱛᱤᱸᱜᱩ ᱨᱮᱜᱮ ᱞᱮ ᱛᱟᱦᱮᱱᱟ᱾ ᱠᱚᱨᱮ ᱫᱚ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱢᱮᱱᱟᱜ ᱠᱚᱣᱟ, ᱡᱟᱦᱟᱱᱟᱜ ᱯᱩᱞᱤᱥ ᱯᱨᱚᱥᱟᱥᱚᱱ ᱡᱟᱦᱟᱸ ᱫᱟᱜ ᱨᱮᱱᱟᱜ ᱵᱮᱵᱚᱥᱛᱷᱟ ᱟᱠᱟᱫᱟ? ᱵᱟᱠᱚ ᱵᱮᱵᱚᱥᱛᱷᱟ ᱟᱠᱟᱫᱟ, ᱪᱮᱫ ᱦᱚᱸ ᱵᱮᱵᱚᱥᱛᱷᱟ ᱵᱟᱹᱱᱩᱜᱼᱟ᱾ ᱟᱞᱮ ᱫᱚ ᱦᱚᱲ ᱠᱟᱱᱟᱞᱮ ᱢᱮᱱᱛᱮ ᱱᱩᱱᱟᱹᱜ ᱡᱳᱨ ᱜᱮ ᱟᱞᱮ ᱫᱚᱯᱮ ᱚᱯᱚᱦᱟᱞᱮ ᱠᱟᱱᱟ᱾ ᱚᱵᱚᱥᱛᱷᱟ ᱪᱮᱫ ᱨᱮᱱᱟᱜ ᱵᱮᱵᱚᱥᱛᱷᱟ ᱵᱟᱹᱱᱩᱜᱼᱟ, ᱫᱟᱜ ᱨᱮᱱᱟᱜ ᱦᱚᱸ ᱵᱟᱝ, ᱪᱮᱫ ᱠᱤᱪᱷᱩ ᱨᱮᱱᱟᱜ ᱦᱚᱸ ᱵᱮᱵᱚᱥᱛᱷᱟ ᱵᱟᱹᱱᱩᱜᱼᱟ᱾ ᱱᱤᱭᱟᱹ ᱡᱟᱭᱜᱟ ᱫᱚ ᱢᱟᱱᱮ ᱱᱤᱭᱟᱹ ᱨᱳᱰ ᱫᱚ ᱢᱟᱱᱮ ᱚᱠᱟᱱᱟᱜ ᱨᱳᱰ ᱠᱟᱱᱟ? ᱵᱤᱥᱱᱩᱯᱩᱨ ᱠᱷᱚᱱ ᱚᱠᱟ ᱪᱟᱞᱟᱜ ᱠᱟᱱᱟ? ᱵᱤᱥᱱᱩᱯᱩᱨ ᱜᱚᱴᱟ᱾ ᱱᱚᱰᱮ ᱪᱚᱥᱟᱱᱚᱱᱫᱚᱱᱯᱩᱨ ᱠᱷᱚᱱ 5 ᱡᱟᱦᱟᱸᱴᱟᱜ ᱨᱳᱰ ᱥᱚᱢᱚᱥᱥᱟ ᱠᱟᱱᱟ, ᱚᱱᱟ ᱫᱚ ᱚᱠᱟ ᱠᱷᱚᱱᱟᱜ ᱟᱨᱟᱢᱵᱷᱚ ᱠᱟᱱᱟ? ᱱᱚᱰᱮ ᱱᱚᱣᱟ ᱫᱚ ᱦᱟᱱᱮ ᱡᱚᱥᱳᱫᱟᱱᱚᱱᱫᱚᱱᱯᱩᱨ ᱠᱷᱚᱱᱟᱜ ᱯᱩᱨᱟᱹ, ᱡᱚᱥᱳᱫᱟᱱᱚᱱᱫᱚᱱᱯᱩᱨ ᱠᱷᱚᱱᱟᱜ ᱯᱩᱨᱟᱹ ᱠᱚᱞᱮᱡᱽ, ᱯᱟᱸᱪᱢᱩᱲᱟᱹ ᱠᱚᱞᱮᱡᱽ ᱯᱚᱨᱡᱚᱱᱛᱚ᱾ ᱟᱹᱰᱤ ᱟᱹᱰᱤ ᱵᱟᱹᱲᱤᱡ ᱠᱷᱟᱱ ᱟᱹᱰᱤ ᱵᱟᱹᱲᱤᱡ ᱜᱮᱭᱟ ᱨᱟᱥᱛᱟ᱾ ᱚᱦᱚᱢ ᱪᱟᱞᱟᱣ ᱠᱚᱜᱼᱟ ᱥᱚᱢᱚᱭ ᱨᱮ, ᱴᱟᱭᱤᱢ ᱚᱦᱚᱢ ᱤᱭᱟᱹ ᱠᱮᱭᱟ᱾ ᱜᱤᱫᱽᱨᱟᱹ ᱯᱚᱨᱮ ᱠᱚ᱾ ᱫᱟᱜ ᱡᱟᱹᱯᱩᱫ ᱠᱚᱨᱮ ᱫᱚᱢᱮ ᱥᱚᱢᱚᱥᱥᱟ᱾ ᱛᱚ ᱱᱚᱰᱮ ᱡᱟᱦᱟᱸ ᱞᱮᱠᱟ ᱯᱮ ᱧᱮᱞ ᱠᱮᱫᱟ, ᱠᱤᱪᱷᱩ ᱜᱟᱱ ᱥᱴᱩᱰᱮᱱᱴ ᱠᱚ ᱞᱟᱹᱭ ᱠᱮᱫᱟ ᱡᱮ ᱱᱚᱰᱮᱱᱟᱜ ᱪᱮᱫ ᱪᱮᱫ ᱚᱥᱩᱵᱤᱫᱷᱟ, ᱚᱱᱟ ᱥᱟᱶᱛᱮ ᱱᱚᱜᱼᱚᱭ ᱡᱟᱦᱟᱸ ᱯᱞᱮ ᱠᱟᱨᱰ ᱨᱮ ᱚᱞ ᱢᱮᱱᱟᱜᱼᱟ ᱡᱮ ᱨᱟᱡᱽᱡᱚ ᱥᱚᱲᱚᱠ ᱦᱚᱸ ᱠᱳᱱᱳ, ᱢᱟᱱᱮ ᱨᱟᱡᱽᱡᱚ, ᱢᱟᱱᱮ ᱮᱠᱷᱚᱱ ᱯᱚᱨᱡᱚᱱᱛᱚ ᱠᱳᱱᱳ ᱡᱚᱵᱟᱵ ᱵᱟᱭ ᱮᱢ ᱮᱫᱟ, ᱚᱱᱟ ᱥᱟᱶᱛᱮ ᱯᱩᱞᱤᱥ